ᱛᱮᱦᱮᱧᱟᱜ ᱱᱚᱣᱟ ᱵᱷᱤᱰᱤᱭᱳ ᱫᱚ ᱤᱝᱞᱤᱥ ᱨᱮᱱᱟᱜ ᱥᱯᱮᱞᱤᱝ ᱨᱩᱞᱥ ᱟᱹᱜᱩ ᱠᱟᱛᱮᱧ ᱦᱮᱡ ᱟᱠᱟᱱᱟ, ᱡᱟᱦᱟᱸ ᱥᱯᱮᱞᱤᱝ ᱨᱩᱞᱥ ᱫᱚ ᱮᱠᱟᱞ ᱛᱮᱜᱮ ᱞᱟᱹᱠᱛᱤᱭᱟ, ᱥᱳ ᱰᱮᱴ ᱟᱵᱚᱣᱟᱜ ᱮᱠᱡᱟᱢ ᱨᱮ, ᱵᱤᱱᱤᱰ ᱨᱮ, ᱡᱟᱦᱟᱸ ᱨᱮᱜᱮ ᱱᱚᱣᱟ ᱟᱞᱚ ᱵᱚᱱ ᱦᱤᱲᱤᱧ ᱢᱟ ᱥᱮ ᱟᱞᱚ ᱢᱤᱥᱴᱮᱠᱚᱜ ᱢᱟ᱾ ᱱᱚᱣᱟ ᱨᱩᱞᱥ ᱵᱟᱰᱟᱭ ᱞᱮᱱᱠᱷᱟᱱ ᱮᱠᱪᱩᱭᱮᱞᱤ ᱡᱟᱥᱴ ᱱᱚᱣᱟ ᱡᱟᱦᱟᱸ ᱰᱤᱯᱷᱟᱨᱮᱱᱥ ᱤᱧ ᱟᱹᱜᱩ ᱟᱠᱟᱫᱼᱟ, ᱱᱚᱣᱟ ᱫᱚ ᱟᱨᱚ ᱛᱤᱥ ᱦᱚᱸ ᱵᱟᱝ ᱵᱷᱩᱞᱚᱜ ᱠᱟᱱᱟ᱾ ᱪᱮᱫ ᱨᱮᱱᱟᱜ ᱥᱯᱮᱞᱤᱝ ᱨᱩᱞᱥ ᱠᱟᱱᱟ? ᱡᱟᱦᱟᱸ ᱣᱟᱨᱰ ᱥᱤᱝᱜᱮᱞ ᱥᱮ ᱢᱳᱱᱳᱥᱤᱞᱮᱵᱤᱠ ᱣᱟᱨᱰ ᱡᱟᱦᱟᱸ ᱦᱩᱭᱩᱜ ᱠᱟᱱᱟ, ᱚᱱᱟ ᱨᱮᱱᱟᱜ ᱢᱩᱪᱟᱹᱫ ᱨᱮ CH ᱛᱤᱨᱮᱵᱚᱱ ᱚᱞᱟ ᱟᱨ TCH ᱛᱤᱨᱮᱵᱚᱱ ᱚᱞᱟ᱾ ᱡᱟᱥᱴ ᱚᱱᱟ ᱢᱤᱫᱴᱟᱝ ᱥᱤᱢᱯᱮᱞ ᱢᱤᱫᱴᱟᱝ ᱰᱤᱯᱷᱟᱨᱮᱱᱥ ᱢᱮᱱᱟᱜᱼᱟ᱾ ᱚᱱᱟ ᱰᱤᱯᱷᱟᱨᱮᱱᱥ ᱵᱩᱡᱷᱟᱹᱣ ᱦᱚᱪᱚ ᱞᱮᱠᱷᱟᱱ ᱜᱮ, ᱵᱩᱡᱷᱟᱹᱣ ᱞᱮᱠᱷᱟᱱ ᱜᱮ CH TCH ᱨᱮᱱᱟᱜ ᱰᱤᱯᱷᱟᱨᱮᱱᱥ ᱟᱨ ᱣᱟᱨᱰᱥ ᱟᱹᱰᱤ ᱵᱮᱥ ᱞᱮᱠᱟᱛᱮ ᱵᱚᱱ ᱪᱮᱫᱟ᱾ ᱧᱮᱞ ᱞᱮᱜᱮ ᱵᱚᱱ᱾ ᱟᱪᱪᱷᱟ, ᱱᱚᱣᱟ ᱵᱟᱰᱟᱭ ᱞᱟᱜᱟᱜ ᱫᱚᱨᱠᱟᱨ ᱠᱟᱱᱟ ᱡᱮ ᱵᱷᱟᱣᱮᱞ ᱥᱟᱣᱩᱱᱰ ᱨᱮᱱᱟᱜ ᱫᱚᱨᱠᱟᱨ᱾ ᱵᱷᱟᱣᱮᱞ ᱫᱚ ᱱᱚᱰᱮ ᱦᱩᱭᱩᱜ ᱠᱟᱱᱟ ᱵᱟᱨ ᱨᱚᱠᱚᱢᱟᱜ, ᱢᱤᱫᱴᱟᱝ ᱫᱚ ᱦᱩᱭᱩᱜ ᱠᱟᱱᱟ ᱥᱤᱝᱜᱮᱞ ᱵᱷᱟᱣᱮᱞ ᱥᱟᱣᱩᱱᱰ ᱥᱮ ᱥᱚᱨᱴ ᱵᱷᱟᱣᱮᱞ ᱥᱟᱣᱩᱱᱰ, ᱟᱨ ᱢᱤᱫᱴᱟᱝ ᱫᱚ ᱦᱩᱭᱩᱜ ᱠᱟᱱᱟ ᱞᱚᱝ ᱵᱷᱟᱣᱮᱞ ᱥᱟᱣᱩᱱᱰ᱾ ᱞᱚᱝ ᱵᱷᱟᱣᱮᱞ ᱥᱟᱣᱩᱱᱰ ᱢᱟᱱᱮ ᱫᱚ ᱦᱩᱭᱩᱜ ᱠᱟᱱᱟ ᱡᱟᱦᱟᱸ ᱨᱮᱫᱚ ᱵᱟᱨ ᱨᱚᱠᱚᱢᱟᱜ ᱥᱟᱣᱩᱱᱰ ᱛᱟᱦᱮᱱ ᱠᱟᱱᱟ, ᱟᱨ ᱵᱟᱨ ᱨᱚᱠᱚᱢᱟᱜ ᱥᱟᱣᱩᱱᱰ ᱫᱚ ᱛᱤᱨᱮ ᱦᱩᱭᱩᱜᱼᱟ? ᱡᱚᱠᱷᱚᱱ ᱰᱮᱯᱷᱤᱱᱮᱴᱞᱤ ᱵᱟᱨᱭᱟ ᱵᱷᱟᱣᱮᱞ ᱢᱮᱱᱟᱜᱼᱟ, ᱩᱱᱠᱷᱟᱱ ᱜᱮ ᱞᱚᱝ ᱵᱷᱟᱣᱮᱞ ᱥᱟᱣᱩᱱᱰ ᱮ ᱛᱮᱭᱟᱨ ᱮᱫᱟ᱾ ᱟᱨ ᱥᱚᱨᱴ ᱫᱚ ᱡᱚᱠᱷᱚᱱ ᱢᱤᱫᱴᱟᱝ ᱜᱮ ᱥᱟᱣᱩᱱᱰ ᱢᱮᱱᱟᱜᱼᱟ, ᱩᱱ ᱥᱚᱢᱚᱭ ᱜᱮ ᱥᱚᱨᱴ ᱵᱷᱟᱣᱮᱞ ᱥᱟᱣᱩᱱᱰ᱾ ᱟᱨ ᱵᱷᱟᱣᱮᱞ ᱢᱟᱵᱚᱱ ᱵᱟᱰᱟᱭ ᱜᱮᱭᱟ, A, E, I, O, U, ᱱᱤᱭᱟᱹ ᱛᱮᱜᱮ ᱛᱮᱭᱟᱨᱚᱜ ᱠᱟᱱᱟ᱾ ᱪᱚᱞᱚ ᱮᱠᱡᱟᱢᱯᱮᱞ ᱵᱚᱱ ᱧᱮᱞ ᱞᱮᱜᱮ᱾ PEACH, PITCH, ᱵᱟᱱᱟᱨ ᱜᱮ ᱠᱟᱱᱟ ᱯᱤᱪ, ᱥᱟᱣᱩᱱᱰ ᱫᱚ ᱥᱮᱢ ᱠᱟᱱᱟ, ᱵᱟᱴ ᱢᱤᱱᱤᱝ ᱫᱚ ᱰᱤᱯᱷᱟᱨᱮᱱᱴ᱾ ᱱᱚᱣᱟ ᱯᱤᱪ ᱢᱟᱱᱮ ᱫᱚ ᱦᱩᱭᱩᱜ ᱠᱟᱱᱟ ᱢᱤᱫᱴᱟᱝ ᱡᱚ, ᱟᱨ ᱱᱚᱣᱟ ᱯᱤᱪ ᱫᱚ ᱦᱩᱭᱩᱜ ᱠᱟᱱᱟ ᱢᱤᱫᱴᱟᱝ ᱡᱟᱦᱟᱸ ᱠᱨᱤᱠᱮᱴ ᱯᱤᱪ ᱵᱚᱱ ᱢᱮᱱᱫᱟ, ᱚᱱᱟ ᱦᱚᱸ ᱦᱩᱭᱩᱜᱼᱟ, ᱢᱤᱫᱴᱟᱝ ᱵᱷᱚᱭᱮᱥ ᱨᱮᱱᱟᱜ ᱯᱤᱪ ᱛᱟᱦᱮᱱ ᱠᱟᱱᱟ, ᱚᱱᱟ ᱦᱚᱸᱵᱚᱱ ᱢᱮᱱ ᱫᱟᱲᱮᱭᱟᱜ ᱠᱟᱱᱟ᱾ ᱛᱚ ᱱᱚᱰᱮ CH ᱪᱮᱫᱟᱜ ᱤᱧ ᱚᱞ ᱟᱠᱟᱫᱼᱟ, ᱱᱚᱰᱮ TCH? ᱱᱚᱣᱟ ᱥᱯᱮᱞᱤᱝ ᱫᱚ TCH ᱪᱮᱫᱟᱜ ᱦᱩᱭᱩᱜ ᱠᱟᱱᱟ? ᱱᱚᱰᱮ ᱫᱚ ᱥᱩᱫᱷᱩ CH ᱪᱮᱫᱟᱜ ᱵᱟᱝ ᱟᱨ ᱱᱚᱰᱮ ᱫᱚ TCH ᱪᱮᱫᱟᱜ ᱵᱟᱝ? ᱚᱱᱟ ᱞᱟᱹᱭ ᱠᱮᱫ ᱫᱚᱧ, ᱵᱷᱟᱣᱮᱞ ᱥᱟᱣᱩᱱᱰ ᱪᱮᱛᱟᱱ ᱨᱮ ᱦᱩᱭᱩᱜ ᱠᱟᱱᱟ᱾ ᱱᱚᱰᱮ ᱫᱚᱵᱚᱱ ᱧᱮᱞᱟ ᱞᱚᱝ ᱵᱷᱟᱣᱮᱞ ᱥᱟᱣᱩᱱᱰ ᱢᱮᱱᱟᱜᱼᱟ, EA, ᱵᱟᱨᱭᱟ ᱵᱷᱟᱣᱮᱞ ᱛᱮ ᱛᱮᱭᱟᱨ ᱠᱟᱱᱟ, ᱟᱨ ᱵᱟᱨᱭᱟ ᱵᱷᱟᱣᱮᱞ ᱛᱮ ᱛᱮᱭᱟᱨ ᱠᱟᱛᱮ ᱡᱟᱦᱟᱸ ᱞᱚᱝ ᱵᱷᱟᱣᱮᱞ ᱥᱟᱣᱩᱱᱰ ᱦᱩᱭᱩᱜ ᱠᱟᱱᱟ, ᱩᱱ ᱥᱚᱢᱚᱭ ᱫᱚ ᱢᱩᱪᱟᱹᱫ ᱨᱮ ᱚᱞᱣᱮᱡᱽ CH ᱵᱚᱱ ᱚᱞᱟ᱾ ᱮᱱᱰ ᱡᱟᱦᱟᱸ ᱡᱟᱭᱜᱟ ᱨᱮ ᱡᱟᱥᱴ ᱥᱤᱝᱜᱮᱞ ᱥᱮ ᱥᱚᱨᱴ ᱵᱷᱟᱣᱮᱞ ᱢᱮᱱᱟᱜᱼᱟ, ᱡᱮᱢᱚᱱ ᱱᱚᱜᱼᱚ ᱱᱚᱰᱮ I ᱛᱮ ᱛᱮᱭᱟᱨ ᱟᱠᱟᱱᱟ, ᱛᱚ that is the short vowel sound. R short ᱵᱷᱟᱣᱮᱞ ᱠᱷᱟᱱ ᱜᱮ TCH ᱵᱚᱱ ᱚᱞᱟ᱾ ᱵᱩᱡᱷᱟᱹᱣ ᱠᱮᱜᱼᱟ ᱵᱚᱱ? ᱵᱟᱝ ᱵᱚᱱ ᱵᱩᱡᱷᱟᱹᱣ ᱠᱟᱜ ᱠᱷᱟᱱ ᱪᱚᱞᱚ ᱱᱮᱠᱥᱴ ᱨᱮᱱᱟᱜ ᱮᱠᱡᱟᱢᱯᱮᱞ ᱵᱚᱱ ᱧᱮᱞ ᱞᱮᱜᱮ᱾ BEACH, ᱱᱚᱰᱮ ᱫᱚ ᱦᱩᱭᱩᱜ ᱠᱟᱱᱟ ᱞᱚᱝ ᱥᱟᱣᱩᱱᱰ, EA ᱢᱮᱱᱟᱜᱼᱟ᱾ EA ᱛᱟᱦᱮᱱ ᱠᱷᱟᱱ ᱥᱩᱫᱷᱩ ᱮᱠᱷᱮᱱ CH ᱜᱮᱵᱚᱱ ᱚᱞᱟ᱾ ᱟᱨ ᱡᱟᱦᱟᱸ ᱨᱮᱫᱚ ᱥᱤᱝᱜᱮᱞ ᱥᱟᱣᱩᱱᱰ ᱢᱮᱱᱟᱜᱼᱟ, ᱥᱤᱝᱜᱮᱞ ᱡᱟᱥᱴ ᱢᱤᱫᱴᱟᱝ ᱜᱮ ᱵᱷᱟᱣᱮᱞ ᱢᱮᱱᱟᱜᱼᱟ, I ᱨᱮᱱᱟᱜ, ᱤ ᱥᱟᱣᱩᱱᱰ ᱦᱩᱭᱩᱜ ᱠᱟᱱᱟ, that's ᱣᱟᱭ ᱱᱚᱰᱮ ᱫᱚ TCH ᱦᱩᱭᱩᱜ ᱠᱟᱱᱟ᱾ ᱱᱚᱣᱟ ᱵᱤᱪ ᱢᱟᱱᱮ ᱫᱚ ᱦᱩᱭᱩᱜ ᱠᱟᱱᱟ ᱥᱤ ᱵᱤᱪ, ᱡᱟᱦᱟᱸ ᱵᱚᱱ ᱢᱮᱱᱫᱟ ᱥᱤ ᱫᱷᱟᱨᱮ ᱨᱮᱱᱟᱜ, ᱡᱟᱦᱟᱸ ᱥᱤ ᱠᱤᱱᱟᱨᱟ ᱡᱟᱦᱟᱸ ᱨᱮᱠᱚ ᱪᱟᱞᱟᱜ ᱠᱟᱱᱟ, that is the sea beach. ᱟᱨ ᱱᱚᱣᱟ ᱵᱤᱪ ᱫᱚ ᱦᱩᱭᱩᱜ ᱠᱟᱱᱟ ᱯᱷᱤᱢᱮᱞ ᱰᱚᱜᱽ, ᱳᱠᱮ, ᱥᱮᱛᱟ, ᱯᱷᱤᱢᱮᱞ ᱰᱚᱜᱽ ᱡᱟᱦᱟᱸ, ᱩᱱᱠᱩ ᱵᱤᱪ᱾ ᱥᱩᱫᱷᱩ ᱠᱤ EA ᱥᱟᱶ ᱦᱩᱭᱩᱜᱼᱟ ᱥᱮ ᱥᱩᱫᱷᱩ ᱢᱟᱛᱨᱚ I ᱥᱟᱶ ᱜᱮ ᱜᱟᱱᱚᱜᱼᱟ? ᱮᱠᱡᱮᱠᱴᱞᱤ ᱱᱳ, ᱚᱱᱟ ᱫᱚ ᱮᱱᱥᱟᱨ ᱫᱚ ᱵᱟᱝ ᱠᱟᱱᱟ᱾ ᱡᱟᱦᱟᱸ ᱨᱮᱱᱟᱜ ᱜᱮ ᱵᱷᱟᱣᱮᱞ ᱦᱩᱭᱩᱜᱼᱟ, but that should be double vowel sound, ᱩᱱ ᱠᱷᱟᱱ ᱜᱮ CH᱾ Last ᱨᱮᱱᱟᱜ ᱮᱠᱡᱟᱢᱯᱮᱞ ᱵᱚᱱ ᱧᱮᱞ ᱞᱮᱜᱮ, EA ᱵᱚᱫᱚᱞ ᱛᱮ